হ্যালো বন্ধুরা, আমি দেখতে পাচ্ছ রয়েছি প্যানিসের সাথে। আর প্যানিস খেলা করতে আসছে 22শে ফেব্রুয়ারি মালদা সাইডে। তো প্যানিস কিছু বলতে চলেছে। Palace. For date 22 February to 23 February, I will come to participate of Agampur Matala football tournament. ᱡᱚᱦᱟᱨ ᱜᱮ ᱥᱟᱱᱟᱢ ᱠᱚᱜᱮ᱾ ᱛᱮᱦᱮᱧ ᱠᱟᱱᱟ ᱥᱟᱱᱰᱮ, ᱟᱨ ᱥᱟᱱᱰᱮ ᱨᱮᱭᱟᱜ ᱵᱷᱤᱰᱤᱭᱳ ᱨᱮᱫᱚ ᱱᱟᱥᱮᱭᱟᱜ ᱦᱟᱴᱠᱮ ᱧᱚᱜ ᱤᱧ ᱵᱮᱱᱟᱣᱮᱫ ᱛᱟᱵᱚᱱᱟ᱾ ᱪᱮᱫᱟᱜ ᱥᱮ ᱯᱟᱞᱮᱱ ᱡᱚᱛᱚ ᱦᱚᱲ ᱜᱮᱵᱚᱱ ᱵᱟᱲᱟᱭᱟ ᱡᱮ ᱢᱟᱞᱫᱟ ᱟᱜᱚᱢᱯᱩᱨ ᱨᱟᱱᱤᱯᱩᱨ ᱨᱮ ᱟᱹᱰᱤ ᱱᱟᱯᱟᱭ ᱢᱤᱫᱴᱮᱱ ᱯᱷᱩᱴᱵᱚᱞ ᱜᱟᱛᱮ ᱠᱚ ᱥᱟᱯᱲᱟᱣ ᱟᱠᱟᱫ ᱛᱟᱵᱚᱱᱟ, ᱡᱟᱦᱟᱸ ᱨᱮᱱᱟᱜ ᱴᱳᱴᱟᱞ ᱯᱨᱟᱭᱤᱡᱽ ᱢᱟᱱᱤ ᱫᱚ ᱦᱩᱭᱩᱜ ᱠᱟᱱᱟ 6 ᱞᱟᱠᱷ ᱴᱟᱠᱟ᱾ ᱯᱷᱟᱨᱥᱴ ᱯᱨᱟᱭᱤᱡᱽ ᱫᱚ 3 ᱞᱟᱠᱷ ᱴᱟᱠᱟ, ᱥᱮᱠᱮᱱᱰ ᱯᱨᱟᱭᱤᱡᱽ 2 ᱞᱟᱠᱷ ᱴᱟᱠᱟ, ᱟᱨ ᱥᱮᱢᱤᱯᱷᱟᱭᱱᱟᱞ ᱨᱟᱠᱟᱵ ᱠᱤᱱ ᱴᱤᱢ ᱫᱚ 50-50 ᱦᱟᱡᱟᱨ ᱠᱟᱛᱮ ᱠᱤᱱ ᱧᱟᱢᱟ᱾ ᱛᱚᱵᱮ ᱴᱳᱴᱟᱞ ᱴᱤᱢ ᱫᱚ ᱟᱴᱴᱤ ᱴᱤᱢ ᱠᱚ ᱛᱟᱦᱮᱱ ᱠᱟᱱᱟ, ᱟᱨ ᱚᱸᱰᱮᱱ ᱥᱴᱟᱨ ᱯᱞᱮᱭᱟᱨ ᱞᱮᱠᱟᱛᱮ ᱥᱮᱴᱮᱨ ᱠᱚ ᱛᱟᱦᱮᱱ ᱠᱟᱱᱟ ᱠᱤᱝ ᱯᱷᱤᱥᱟᱨ FC team ᱨᱮᱱ ᱥᱟᱫᱷᱩ ᱢᱟᱨᱟᱱᱰᱤ, ᱨᱚᱧᱡᱤᱛ ᱫᱟ ᱟᱨ ᱵᱤᱨᱥᱟᱹ᱾ ᱛᱚ ᱟᱨᱦᱚᱸ ᱟᱭᱢᱟ ᱯᱞᱮᱭᱟᱨ ᱱᱚᱝᱠᱟ ᱠᱚ ᱛᱟᱦᱮᱱ ᱠᱟᱱᱟ᱾ ᱠᱟᱞᱤᱭᱟᱜᱚᱸᱡᱽ ᱨᱮᱭᱟᱜ ᱮᱱᱴᱟᱨᱯᱨᱟᱭᱤᱡᱽ ᱴᱤᱢ ᱨᱮᱫᱚ ᱦᱤᱡᱩᱜ ᱠᱟᱱ ᱛᱟᱵᱚᱱᱟᱭ ᱯᱮᱱᱤᱥ᱾ ᱚᱱᱟ ᱠᱷᱮᱞ ᱫᱚ ᱥᱯᱮᱥᱟᱞᱤ ᱵᱟᱦᱟ ᱯᱚᱨᱚᱵᱽ 2025 ᱫᱷᱟᱢᱟᱠᱟ ᱠᱷᱮᱞ ᱠᱟᱱᱟ, ᱟᱨ ᱚᱨᱜᱟᱱᱟᱭᱤᱡᱽ ᱞᱮᱠᱟᱛᱮ ᱢᱮᱱᱟᱜ ᱠᱚᱣᱟ ᱟᱜᱚᱢᱯᱩᱨ ᱢᱩᱦᱟᱛᱚᱞᱟ ᱱᱤᱭᱩ ᱡᱩᱵᱚ ᱥᱚᱝᱜᱷᱚ ᱠᱚᱢᱤᱴᱤ᱾ ᱟᱵᱚ ᱡᱩᱫᱤ ᱟᱜᱚᱢᱯᱩᱨ ᱯᱷᱩᱴᱵᱚᱞ ᱴᱟᱺᱰᱤ ᱨᱮ ᱯᱷᱩᱴᱵᱚᱞ ᱠᱷᱮᱞ ᱧᱮᱧᱮᱞ ᱵᱚᱱ ᱪᱟᱞᱟᱜᱼᱟ, ᱛᱚᱵᱮ ᱱᱚᱝᱠᱟ ᱴᱤᱠᱤᱴ ᱠᱟᱴᱟᱣ ᱠᱟᱛᱮ ᱥᱤᱴ ᱨᱮ ᱫᱩᱲᱩᱵ ᱠᱟᱛᱮ ᱢᱟᱛᱨᱚ 100 ᱴᱟᱠᱟ ᱛᱮᱜᱮ ᱟᱵᱚ ᱜᱟᱛᱮ ᱵᱚ ᱧᱮᱞ ᱫᱟᱲᱮᱭᱟᱜᱼᱟ᱾ ᱟᱨ ᱡᱩᱫᱤ ᱱᱚᱝᱠᱟ ᱫᱷᱟᱨᱮ ᱨᱮᱵᱚᱱ ᱫᱩᱲᱩᱵᱚᱜᱼᱟ ᱚᱛ ᱨᱮ, ᱛᱚᱵᱮ ᱫᱚ ᱱᱟᱦᱟᱜ ᱴᱤᱠᱤᱴ ᱜᱚᱱᱚᱝ ᱫᱚ ᱠᱚᱢᱟᱣ ᱜᱮᱭᱟ᱾ ᱱᱚᱰᱮᱱ ᱠᱷᱮᱞ ᱨᱮᱫᱚ ᱵᱟᱨᱦᱮ ᱵᱟᱨᱦᱮ ᱯᱞᱮᱭᱟᱨ ᱮᱠᱮᱱ ᱠᱚ ᱦᱤᱡᱩᱜᱚᱜᱼᱟ, ᱛᱚ ᱚᱱᱟ ᱠᱷᱟᱹᱛᱤᱨ ᱛᱮ ᱟᱹᱰᱤ ᱡᱚᱢᱠᱟᱣ ᱟᱨ ᱡᱟᱠ ᱡᱚᱢᱚᱠ ᱜᱮ ᱦᱩᱭᱩᱜ ᱛᱟᱵᱚᱱᱟ᱾ ᱱᱚᱰᱮ ᱱᱟᱦᱟᱜ ᱢᱤᱫ ᱵᱤᱫᱮᱥᱤ ᱯᱞᱮᱭᱟᱨ ᱵᱚᱱ ᱧᱮᱞᱮ ᱠᱟᱱᱟ, ᱱᱩᱭ ᱫᱚ ᱯᱟᱨ ᱢᱮᱪ 7000 ᱴᱟᱠᱟ ᱠᱟᱛᱮ ᱦᱟᱛᱟᱣᱟ᱾ ᱟᱨ ᱱᱚᱝᱠᱟ ᱜᱮ ᱱᱟᱦᱟᱜ ᱨᱤᱭᱟ ᱮᱱᱴᱟᱨᱯᱨᱟᱭᱤᱡᱽ ᱨᱮᱱ ᱯᱞᱮᱭᱟᱨ ᱡᱟᱦᱟᱸᱭ ᱫᱚ ᱯᱮᱱᱤᱥ, ᱡᱟᱦᱟᱸᱭ ᱵᱚᱱ ᱩᱨᱩᱢ ᱠᱟᱫᱮ ᱜᱮᱭᱟ ᱡᱚᱛᱚ ᱦᱚᱲ ᱜᱮ, ᱩᱱᱤ ᱦᱚᱸ ᱯᱟᱨ ᱢᱮᱪ 7000 ᱴᱟᱠᱟ ᱠᱟᱛᱮ ᱜᱮ ᱱᱟᱦᱟᱜ ᱦᱟᱛᱟᱣ ᱮᱫᱟᱭ᱾ ᱥᱟᱶᱛᱮ ᱥᱟᱫᱷᱩ ᱢᱟᱨᱟᱱᱰᱤ ᱟᱨ ᱩᱱᱠᱩ ᱨᱮᱱ ᱴᱤᱢ ᱢᱮᱴ ᱢᱟᱠᱚ ᱛᱟᱦᱮᱱ ᱠᱟᱱ ᱜᱮ᱾ ᱛᱚᱵᱮ ᱱᱚᱣᱟ ᱫᱷᱟᱣ ᱡᱟᱦᱟᱸᱭ ᱚᱸᱰᱮ ᱜᱟᱛᱮ ᱧᱮᱧᱮᱞ ᱪᱟᱞᱟᱜ ᱯᱮ ᱢᱮᱱᱮᱫ ᱛᱟᱵᱚᱱᱟ ᱟᱨ ᱟᱹᱰᱤ ᱜᱮ ᱦᱚᱲ ᱯᱮ ᱨᱟᱹᱥᱠᱟᱹᱣ ᱟᱠᱟᱱ ᱛᱟᱵᱚᱱᱟ, ᱩᱱᱠᱩ ᱠᱚ ᱠᱷᱟᱹᱛᱤᱨ ᱜᱮ ᱱᱚᱣᱟ ᱱᱟᱦᱟᱜ ᱵᱷᱤᱰᱤᱭᱳ ᱤᱧ ᱥᱟᱯᱲᱟᱣ ᱟᱠᱟᱫ ᱛᱟᱵᱚᱱᱟ᱾ ᱟᱨ ᱡᱟᱦᱟᱸ ᱯᱮ ᱵᱟᱲᱟᱭ ᱧᱟᱢ ᱫᱟᱲᱮᱭᱟᱜ ᱠᱟᱱᱟ ᱱᱚᱰᱮᱱᱟᱜ ᱯᱷᱤᱞᱰ ᱪᱮᱫ ᱞᱮᱠᱟ ᱟᱨ ᱪᱮᱫ ᱞᱮᱠᱟ ᱚᱸᱰᱮ ᱫᱚ ᱵᱮᱵᱚᱥᱛᱷᱟ ᱠᱚᱫᱚ ᱢᱮᱱᱟᱜ ᱟᱠᱟᱫᱼᱟ᱾ ᱛᱚᱵᱮ ᱜᱟᱛᱮ ᱠᱚ ᱵᱷᱤᱛᱤᱨ ᱨᱮ ᱵᱚᱞᱚ ᱠᱟᱛᱮᱱ, ᱵᱷᱤᱛᱤᱨ ᱨᱮᱫᱚ ᱡᱚᱢ ᱧᱩ ᱠᱚᱨᱮᱱᱟᱜ ᱮᱨᱮᱧᱡᱽᱢᱮᱱᱴ ᱦᱚᱸ ᱢᱮᱱᱟᱜᱼᱟ, ᱢᱟᱱᱮ ᱯᱷᱨᱤ ᱛᱮᱫᱚ ᱵᱟᱝ, ᱚᱱᱟ ᱫᱚ ᱴᱟᱠᱟ ᱛᱮᱜᱮ ᱱᱟᱦᱟᱜ᱾ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱥᱟᱭᱤᱰ ᱨᱮ, ᱥᱴᱮᱡᱽ ᱛᱟᱭᱚᱢ ᱨᱮ, ᱛᱚ ᱱᱚᱰᱮ ᱫᱚ ᱦᱳᱴᱮᱞ ᱠᱟᱱᱟ, ᱱᱚᱰᱮ ᱯᱮ ᱠᱤᱨᱤᱧ ᱠᱟᱛᱮ ᱡᱚᱢ ᱧᱩᱣᱟᱜ ᱯᱮ ᱡᱚᱢ ᱫᱟᱲᱮ ᱛᱟᱵᱚᱱᱟ᱾ ᱟᱨ ᱱᱚᱰᱮ ᱫᱚ ᱵᱤᱥᱮᱥ ᱟᱠᱚᱨᱥᱚᱱ ᱞᱮᱠᱟᱛᱮ ᱥᱴᱟᱨ ᱯᱞᱮᱭᱟᱨ ᱜᱳᱨᱟᱪᱟᱸᱫᱽ ᱢᱟᱨᱟᱱᱰᱤ, ᱥᱟᱫᱷᱩ ᱢᱟᱨᱟᱱᱰᱤ, ᱨᱚᱧᱡᱤᱛ ᱢᱟᱨᱟᱱᱰᱤ, ᱵᱤᱨᱥᱟ ᱴᱩᱰᱩ, ᱱᱩᱠᱩ ᱠᱚ ᱥᱮᱴᱮᱨ ᱠᱚ ᱛᱟᱦᱮᱱ ᱠᱟᱱᱟ ᱠᱤᱝ ᱯᱷᱤᱥᱟᱨ FC ᱠᱷᱚᱱᱟᱜ᱾ ᱟᱨ ᱦᱮᱸ, ᱴᱳᱴᱟᱞ ᱴᱤᱢ ᱫᱚ ᱟᱴᱴᱤ ᱠᱚ ᱛᱟᱦᱮᱱᱟ, ᱛᱚᱵᱮ ᱱᱚᱰᱮ ᱮᱱᱴᱨᱤ ᱯᱷᱤ ᱫᱚ ᱡᱤᱨᱳ, ᱢᱤᱫ ᱯᱚᱭᱥᱟ ᱦᱚᱸ ᱵᱟᱝ ᱞᱟᱜᱟᱜ ᱠᱟᱱᱟ ᱮᱱᱴᱨᱤ ᱯᱷᱤ ᱞᱟᱹᱜᱤᱫ ᱫᱚ᱾ ᱴᱳᱴᱟᱞ ᱴᱤᱢ ᱫᱚ ᱟᱴᱴᱤ ᱴᱤᱢ ᱠᱚ ᱛᱟᱦᱮᱱᱟ, 2 ᱫᱤᱱ ᱨᱮᱱᱟᱜ ᱜᱟᱛᱮ ᱠᱟᱱᱟ᱾ 10 ᱵᱟᱡᱮ ᱠᱷᱚᱱ ᱮᱦᱚᱵᱚᱜᱼᱟ 22 ᱛᱟᱹᱨᱤᱠᱷ, ᱚᱱᱟ ᱫᱚ BSK college Jharkhand ᱵᱷᱟᱨᱥᱮᱥ ᱵᱟᱜᱰᱳᱜᱽᱨᱟ ᱫᱟᱨᱡᱤᱞᱤᱝ᱾ ᱫᱚᱥᱟᱨ ᱜᱟᱛᱮ ᱫᱚ ᱱᱟᱦᱟᱜ ᱮᱦᱚᱵᱚᱜᱼᱟ 11:50 ᱵᱟᱡᱮ ᱠᱷᱚᱱ, ᱡᱟᱦᱟᱸ ᱫᱚ A1 Kaliaganj 11 ᱩᱛᱛᱚᱨ ᱫᱤᱱᱟᱡᱽᱯᱩᱨ ᱵᱷᱟᱨᱥᱮᱥ UFA Hooghly. ᱤᱱᱟᱹ ᱠᱟᱛᱮᱫ ᱯᱷᱟᱥᱴ ᱨᱟᱣᱩᱱᱰ ᱨᱮᱱᱟᱜ ᱱᱟᱦᱟᱜ ᱛᱮᱥᱟᱨ ᱠᱷᱮᱞ ᱱᱟᱦᱟᱜ ᱮᱦᱚᱵᱚᱜᱼᱟ 1:50 ᱠᱷᱚᱱ, ᱡᱟᱦᱟᱸ ᱫᱚ A2 Riya enterprise Kaliaganj ᱩᱛᱛᱚᱨ ᱫᱤᱱᱟᱡᱽᱯᱩᱨ ᱵᱷᱟᱨᱥᱮᱥ ᱨᱟᱭᱯᱩᱨ T Santal line Jalpaiguri. ᱟᱨ ᱥᱚᱵ ᱪᱟᱭᱛᱮ ᱟᱠᱚᱨᱥᱚᱱᱤᱭᱚ ᱠᱷᱮᱞ, ᱡᱟᱦᱟᱸ ᱫᱚ ᱱᱚᱨᱛᱷ ᱵᱮᱝᱜᱚᱞ ᱨᱮᱱ ᱥᱟᱱᱛᱟᱲ ᱵᱚᱭᱦᱟ ᱠᱚ ᱛᱟᱺᱜᱤ ᱨᱮᱠᱚ ᱛᱟᱦᱮᱸ ᱠᱟᱱᱟ ᱡᱮ ᱛᱤᱥ ᱥᱟᱹᱫᱷᱩ ᱢᱟᱨᱟᱱᱰᱤ ᱠᱚ ᱧᱮᱞ ᱛᱤᱭᱳᱜᱮᱭᱟ, ᱡᱟᱦᱟᱸ ᱫᱚ ᱠᱤᱝᱯᱷᱤᱥᱟᱨ FC ᱯᱚᱴᱠᱟ ᱡᱟᱢᱥᱮᱫᱽᱯᱩᱨ ᱵᱷᱟᱨᱥᱮᱥ ᱯᱩᱨᱱᱤᱭᱟ ᱵᱤᱦᱟᱨ᱾ ᱛᱚᱵᱮ ᱱᱚᱣᱟ ᱠᱷᱮᱞ ᱫᱚ 3:30 ᱵᱟᱡᱮ ᱠᱷᱚᱱ ᱱᱟᱦᱟᱜ ᱮᱦᱚᱵᱚᱜᱼᱟ᱾ ᱟᱨ ᱤᱱᱟᱹ ᱛᱟᱭᱚᱢ 23ᱥᱮ ᱯᱷᱮᱵᱽᱨᱩᱣᱟᱨᱤ 2025, ᱡᱟᱦᱟᱸ ᱫᱚ ᱯᱷᱟᱥᱴ ᱥᱮᱢᱤᱯᱷᱟᱭᱱᱟᱞ ᱠᱷᱮᱞ 10 ᱵᱟᱡᱮ ᱠᱷᱚᱱ ᱮᱦᱚᱵᱚᱜᱼᱟ ᱟᱨ ᱥᱮᱠᱮᱱᱰ ᱥᱮᱢᱤᱯᱷᱟᱭᱱᱟᱞ ᱠᱷᱮᱞ ᱫᱚ 12 ᱵᱟᱡᱮ ᱠᱷᱚᱱ ᱮᱦᱚᱵᱚᱜᱼᱟ᱾ ᱟᱨ ᱯᱷᱟᱭᱱᱟᱞ ᱠᱷᱮᱞ ᱫᱚ ᱩᱱ ᱦᱤᱞᱳᱜ ᱜᱮ 3 ᱵᱟᱡᱮ ᱠᱷᱚᱱ ᱮᱦᱚᱵᱚᱜᱼᱟ᱾ ᱢᱟ ᱛᱚᱵᱮ ᱫᱤᱥᱚᱢ ᱨᱮᱱ ᱥᱟᱱᱟᱢ ᱯᱮᱲᱟ ᱦᱚᱲ ᱠᱤ ᱟᱯᱮ ᱥᱟᱱᱟᱢ ᱠᱚᱣᱟᱜ ᱜᱮ ᱱᱮᱣᱛᱟ ᱛᱟᱦᱮᱱ ᱠᱟᱱᱟ, ᱦᱤᱡᱩᱜ ᱛᱟᱵᱚᱱ ᱯᱮ ᱟᱜᱚᱢᱯᱩᱨ, ᱨᱟᱱᱤᱯᱩᱨ, ᱢᱟᱞᱫᱟ ᱨᱮ ᱟᱨ ᱯᱷᱩᱴᱵᱚᱞ ᱠᱷᱮᱞ ᱨᱮᱱᱟᱜ ᱢᱚᱡᱟ ᱦᱟᱛᱟᱣ ᱛᱟᱵᱚᱱ ᱯᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ᱾ ᱵᱷᱤᱰᱤᱭᱳ ᱛᱚᱵᱮ ᱢᱚᱡᱽ ᱯᱮ ᱟᱹᱭᱠᱟᱹᱣ ᱞᱮᱠᱷᱟᱱ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ᱾